No, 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 no. ᱭᱟ, ᱛᱩᱞ ᱞᱮᱢᱮ, ᱛᱩᱞ ᱞᱮᱢᱮ᱾ ᱭᱟ, ᱵᱟᱹᱧ ᱫᱟᱲᱮᱭᱟᱜᱼᱟ, ᱵᱟᱢ ᱫᱟᱲᱮᱭᱟᱜᱼᱟ, ᱟᱢ ᱫᱚ ᱵᱟᱢ ᱫᱟᱲᱮᱭᱟᱜᱼᱟ, ᱱᱚᱣᱟ ᱥᱟᱵ ᱢᱮ᱾ ᱮᱭᱳ, ᱮᱭᱳ, ᱦᱚᱞᱟ ᱥᱚᱠᱛᱚ ᱞᱮ ᱮᱱᱮᱡ ᱠᱮᱜᱼᱟ ᱵᱟᱲᱟᱭᱟᱢ? ᱤᱧ ᱨᱮᱱ ᱡᱚᱴᱟᱣ ᱥᱟᱞᱟᱜ ᱱᱚᱜᱼᱚᱭ ᱟᱨᱦᱚᱸᱧ ᱫᱮᱠᱷᱟᱣᱟᱢ ᱠᱟᱱᱟ ᱵᱷᱤᱰᱤᱭᱳ ᱠᱚ᱾ ᱦᱟᱯᱮᱧ ᱫᱮᱠᱷᱟᱣᱟᱢ ᱠᱟᱱᱟ ᱦᱟᱸᱜ᱾ ᱧᱮᱞ ᱢᱮ ᱱᱚᱜᱼᱚᱭ ᱦᱚᱞᱟ ᱪᱮᱫ ᱞᱮᱠᱟ ᱞᱮ ᱮᱱᱮᱡ ᱟᱠᱟᱜᱼᱟ᱾ ᱟᱨᱦᱚᱸ ᱢᱤᱫᱴᱟᱝ ᱠᱚᱲᱟ ᱜᱤᱫᱽᱨᱟᱹ ᱢᱟ ᱤᱧ ᱥᱟᱞᱟᱜ ᱠᱚᱱᱴᱮᱥᱴ ᱜᱚᱫᱮᱫ ᱛᱟᱦᱮᱸᱫ ᱮᱱᱮᱡ ᱨᱮ, ᱵᱟᱲᱟᱭᱟᱢ ᱥᱮ ᱵᱟᱭ ᱫᱟᱲᱮ ᱞᱮᱱ ᱜᱮᱭᱟ᱾ ᱵᱟᱭ ᱫᱟᱲᱮ ᱞᱮᱱᱟ? ᱵᱟᱭ ᱫᱟᱲᱮ ᱞᱮᱱᱟ᱾ ᱪᱤᱠᱟᱹᱭ ᱫᱟᱲᱮᱭᱟᱜᱼᱟ ᱢᱟᱹᱭ ᱟᱢ ᱥᱟᱞᱟᱜ ᱫᱚ? ᱩᱱᱤ ᱫᱚ ᱵᱟᱭ ᱵᱟᱲᱟᱭ ᱠᱟᱜᱼᱟ ᱚᱠᱚᱭᱤᱡ ᱦᱚᱯᱚᱱ ᱮᱨᱟ ᱠᱟᱱᱟᱢ᱾ ᱵᱟᱰᱟᱭ ᱞᱮᱠᱷᱟᱱ ᱩᱱᱤ ᱤᱧᱤᱡ ᱦᱚᱯᱚᱱ ᱮᱨᱟ ᱠᱟᱱᱟ, ᱟᱢ ᱥᱟᱞᱟᱜ ᱠᱚᱱᱴᱮᱥᱴ ᱜᱮ ᱵᱟᱭ ᱠᱚᱱᱴᱮᱥᱴ ᱠᱮᱭᱟ ᱮᱱᱮᱡ᱾ ᱮᱭᱳ, ᱤᱧ ᱫᱚ ᱵᱟᱠᱚ ᱵᱷᱟᱜᱟᱣ ᱫᱟᱲᱮᱭᱟᱹᱧ ᱫᱚ, ᱤᱧ ᱫᱚ ᱟᱢᱤᱡ ᱦᱚᱯᱚᱱ ᱮᱨᱟ ᱠᱟᱱ ᱫᱩᱧ, ᱤᱧ ᱥᱟᱞᱟᱜ ᱫᱚ ᱪᱤᱞᱤ ᱦᱚᱸ ᱵᱟᱠᱚ ᱫᱟᱲᱮᱭᱟᱜᱼᱟ᱾ ᱮ ᱢᱟᱹᱭ ᱦᱳᱭ, ᱤᱧ ᱦᱚᱸ ᱚᱱᱠᱟ ᱜᱤᱧ ᱮᱱᱮᱡ ᱛᱟᱦᱮᱸᱫ᱾ ᱦᱚᱸ, ᱟᱫᱚ ᱟᱹᱰᱤ ᱵᱷᱟᱹᱜᱤ ᱱᱚᱰᱮ ᱢᱤᱫᱴᱷᱮᱱ ᱵᱤᱱ ᱫᱩᱲᱩᱵ ᱟᱠᱟᱱᱟ ᱵᱟ? ᱮᱸᱜᱟ ᱦᱚᱯᱚᱱ ᱮᱨᱟ ᱢᱤᱫᱴᱷᱮᱱ ᱵᱤᱱ ᱫᱩᱲᱩᱵ ᱟᱠᱟᱱ ᱛᱮ ᱟᱹᱰᱤ ᱪᱚᱨᱚᱠ ᱟᱫᱚ ᱵᱤᱱ ᱯᱟᱞᱟ ᱵᱤᱱ ᱪᱟᱹᱞᱩ ᱟᱠᱟᱜᱼᱟ᱾ ᱫᱩᱲᱩᱵ ᱟᱠᱟᱱᱟᱞᱤᱧ, ᱟᱫᱚ ᱪᱮᱫ ᱮᱢ ᱪᱤᱠᱟᱹᱭᱟ? ᱦᱚᱞᱟ ᱫᱚ ᱚᱠᱟᱛᱮᱢ ᱪᱟᱞᱟᱣ ᱞᱮᱱᱟ ᱟᱢ ᱫᱚ? ᱦᱚᱞᱟ ᱟᱹᱭᱩᱵ ᱚᱠᱟᱛᱮᱢ ᱪᱟᱞᱟᱣ ᱞᱮᱱᱟ? ᱮ ᱵᱟ, ᱚᱨᱠᱮᱥᱴᱟᱨ ᱮᱱᱮᱡ᱾ ᱚᱨᱠᱮᱥᱴᱟᱨ ᱮᱱᱮᱡ ᱮᱢ ᱪᱟᱞᱟᱣ ᱮᱱᱟ ᱵᱟ? ᱦᱳᱭ᱾ ᱟᱫᱚ ᱚᱠᱚᱭ ᱞᱟᱹᱭ ᱦᱚᱴᱚ ᱠᱟᱛᱮᱢ ᱪᱟᱞᱟᱣ ᱞᱮᱱᱟ? ᱚᱠᱚᱭ ᱦᱚᱸ ᱵᱟᱝᱟ᱾ ᱚᱠᱚᱭ ᱦᱚᱸ ᱵᱟᱝᱟ, ᱟᱫᱚ ᱢᱚᱱ ᱢᱚᱱ ᱛᱮᱜᱮᱢ ᱪᱟᱞᱟᱣ ᱜᱚᱫ ᱮᱱᱟ᱾ ᱟᱫᱚ ᱢᱟᱱᱮ ᱟᱢ ᱟᱭᱳ ᱦᱚᱸ ᱵᱟᱢ ᱞᱟᱹᱭ ᱦᱚᱴᱚ ᱟᱫᱮᱭᱟ ᱥᱮ ᱤᱧ ᱦᱚᱸ ᱵᱟᱢ ᱞᱟᱹᱭ ᱦᱚᱴᱚ ᱟᱹᱫᱤᱧᱟ ᱵᱟ? ᱮ ᱜᱚ, ᱟᱫᱚ ᱜᱟᱛᱮ ᱜᱤᱫᱽᱨᱟᱹ ᱠᱚᱠᱚ ᱪᱟᱞᱟᱜ ᱠᱟᱱ ᱫᱚ, ᱚᱱᱟᱛᱮ ᱪᱟᱞᱟᱣ ᱞᱮᱱ ᱛᱟᱦᱮᱸᱫ᱾ ᱟᱫᱚ ᱪᱮᱫ ᱮᱢ ᱨᱚᱦᱮᱫ ᱜᱚᱫ ᱠᱟᱱᱟ ᱚᱱᱟ ᱫᱚ? ᱦᱚᱸ, ᱟᱢᱜᱮ ᱱᱚᱜᱼᱚ ᱱᱚᱝᱠᱟᱢ ᱫᱩᱞᱟᱹᱲ ᱟᱠᱟᱫᱮ ᱫᱚ, ᱥᱮᱯᱮᱧ ᱟᱠᱟᱫᱮ ᱫᱚᱢ, ᱚᱱᱟ ᱠᱷᱟᱹᱛᱤᱨ ᱛᱮ ᱱᱚᱝᱠᱟᱭ ᱫᱟᱬᱟᱱ ᱠᱟᱱᱟ ᱥᱮ? ᱵᱟ, ᱟᱢ ᱪᱟᱞᱟᱜ ᱠᱟᱱᱟ ᱥᱮ? ᱮ ᱵᱟ, ᱤᱧ ᱫᱚ ᱚᱲᱟᱜ ᱨᱮᱜᱮ ᱢᱤᱱᱟᱹᱧ ᱫᱚ᱾ ᱦᱳᱭ, ᱚᱲᱟᱜ ᱨᱮᱜᱮ ᱢᱮᱱᱟᱢᱟ, ᱚᱲᱟᱜ ᱵᱷᱤᱛᱤᱨ ᱵᱚᱞᱚᱱ ᱛᱮ ᱫᱩ, ᱟᱴᱮᱫ ᱡᱚᱝ ᱛᱮ ᱜᱤᱛᱤᱡ ᱡᱚᱝ ᱢᱮ ᱫᱩ᱾ ᱢᱤᱫ ᱧᱤᱫᱟᱹᱭ ᱵᱮᱸᱜᱮᱫᱟ ᱟᱨ ᱫᱤᱱ ᱵᱮᱲᱟ ᱦᱚᱸ ᱞᱩᱰᱩ ᱞᱩᱰᱩ ᱠᱚᱭᱚᱜ ᱠᱟᱜᱼᱟᱭ᱾ ᱦᱮᱸ ᱜᱚ, ᱟᱢ ᱞᱟᱹᱭ ᱢᱮᱥᱮ, ᱮᱜᱮᱨ ᱵᱟᱝ ᱠᱟᱛᱮ ᱟᱢ ᱫᱚ ᱢᱟᱱᱮ ᱟᱨᱦᱚᱸ ᱠᱷᱩᱵᱮᱢ ᱤᱭᱟᱹ ᱥᱤᱠᱷᱟᱹᱣ ᱠᱟᱱᱟ, ᱦᱮᱸ? ᱮ ᱜᱚ, ᱪᱮᱫ ᱮᱢ ᱮᱜᱮᱨᱮᱭᱟ? ᱟᱫᱚ ᱞᱟᱹᱭ ᱢᱮ ᱢᱟᱥᱮ, ᱜᱟᱛᱮ ᱜᱤᱫᱽᱨᱟᱹ ᱠᱚᱠᱚ ᱪᱟᱞᱟᱜ ᱠᱟᱱᱟ, ᱟᱫᱚ ᱜᱟᱛᱮ ᱜᱤᱫᱽᱨᱟᱹ ᱠᱚᱠᱚ ᱪᱟᱞᱟᱜᱼᱟ ᱢᱮᱱᱛᱮ ᱜᱮ ᱠᱩᱲᱤ ᱜᱤᱫᱽᱨᱟᱹ ᱠᱟᱱᱟᱭ, ᱤᱱᱟᱹ ᱥᱤᱢᱟᱹ ᱫᱚ ᱢᱤᱫᱴᱟᱝ ᱢᱮᱱᱟᱜᱼᱟ ᱥᱮ ᱵᱟᱝ? ᱠᱤᱱᱛᱩ ᱠᱚᱲᱟ ᱜᱤᱫᱽᱨᱟᱹ ᱞᱮᱠᱟ ᱱᱟᱦᱟᱜ ᱢᱚᱱ ᱤᱪᱪᱷᱟᱹᱢ ᱟᱲᱟᱜ ᱜᱤᱰᱤ ᱠᱟᱭ ᱠᱷᱟᱱ ᱫᱚ? ᱮ ᱜᱚ, ᱢᱚᱱ ᱤᱪᱪᱷᱟᱹ ᱮᱠᱞᱟ ᱫᱚ ᱵᱟᱭ ᱪᱟᱞᱟᱣ ᱟᱠᱟᱱ ᱫᱚ, ᱜᱟᱛᱮ ᱠᱚ ᱥᱟᱞᱟᱜ ᱜᱮ ᱪᱟᱞᱟᱣ ᱟᱠᱟᱱᱟ᱾ ᱮ ᱜᱚ, ᱱᱤᱭᱟᱹ ᱵᱚᱭᱚᱥ ᱨᱮ ᱡᱩᱫᱤ ᱵᱟᱭ ᱫᱟᱬᱟᱱᱟ, ᱟᱫᱚ ᱡᱟᱶᱟᱭ ᱠᱟᱛᱮ ᱫᱟᱬᱟᱱᱟᱭ ᱥᱮ ᱵᱟᱝ? ᱚᱱᱟ ᱠᱟᱛᱷᱟ ᱫᱚ ᱵᱟᱝᱟ, ᱟᱫᱚ ᱱᱚᱜᱼᱚ ᱱᱚᱝᱠᱟ ᱫᱟᱬᱟᱱ ᱠᱟᱱᱟ, ᱚᱛᱮ ᱠᱚ ᱞᱟᱹᱭᱟ ᱚᱠᱟ ᱠᱚᱨᱮ ᱵᱷᱟᱭᱨᱟᱞ ᱟᱠᱟᱱᱟ ᱥᱮ ᱪᱮᱫ? ᱟᱢᱟᱜ ᱤᱱᱟᱹ ᱦᱚᱸ ᱵᱟᱝᱟ᱾ ᱟᱢ ᱫᱚ ᱚᱠᱚᱭ ᱞᱟᱹᱭᱟᱢ ᱠᱟᱱᱟ ᱥᱮ ᱫᱚ? ᱟᱢᱟᱜ ᱚᱲᱟᱜ ᱨᱮᱜᱮᱢ ᱛᱟᱦᱮᱱ ᱠᱟᱱᱟ, ᱟᱨᱮ ᱵᱟᱨᱮᱢ ᱫᱟᱬᱟᱱᱟ ᱛᱚᱵᱮ ᱛᱚ᱾ ᱞᱟᱹᱭ ᱟᱠᱚ ᱯᱟᱨᱟ ᱦᱚᱯᱚᱱ ᱮᱨᱟᱢ ᱫᱚ ᱱᱚᱝᱠᱟᱭ ᱵᱷᱟᱭᱨᱟᱞ ᱟᱠᱟᱱᱟ, ᱦᱟᱱᱠᱟᱭ ᱵᱷᱟᱭᱨᱟᱞ ᱟᱠᱟᱱᱟ, ᱜᱚᱴᱟ ᱠᱚ ᱞᱟᱹᱭᱮᱜᱼᱟ᱾ ᱮ ᱜᱚ, ᱦᱚᱲ ᱫᱚ ᱫᱩᱱᱤᱭᱟᱹ ᱠᱟᱛᱷᱟ ᱠᱚ ᱞᱟᱹᱭᱟ, ᱵᱟᱰᱟᱭᱟᱢ ᱥᱮ? ᱟᱢ ᱫᱚ ᱚᱱᱟ ᱠᱚᱫᱚ ᱪᱮᱫ ᱛᱮᱢ ᱥᱟᱵᱮᱜᱼᱟ? ᱫᱚᱞᱟ, ᱵᱩᱡᱷᱟᱹᱣ ᱠᱮᱜᱼᱟ? ᱦᱚᱸ᱾ ᱟᱞᱟᱝ ᱡᱟᱦᱟᱸ ᱞᱮᱠᱟ ᱞᱮᱠᱟ ᱨᱮᱵᱮᱱ ᱦᱚᱪᱚᱭᱮᱭᱟ, ᱭᱟ, ᱟᱨ ᱟᱞᱟᱝ ᱪᱮᱱᱮᱞ ᱞᱮ ᱦᱤᱴ ᱦᱚᱪᱚᱭᱟ, ᱵᱩᱡᱷᱟᱹᱣ ᱠᱮᱜᱼᱟ? ᱦᱚᱪᱚᱭᱮᱭᱟ᱾ ᱭᱟ, ᱠᱩᱲᱤ ᱦᱚᱸᱭ ᱪᱚᱨᱚᱠ ᱜᱮ ᱫᱚ, ᱭᱟ, ᱟᱨ ᱵᱷᱟᱭᱨᱟᱞ ᱟᱠᱟᱱᱟ ᱱᱤᱭᱟᱹ ᱜᱚᱴᱟ ᱵᱷᱟᱭᱨᱟᱞ ᱪᱟᱵᱟ ᱟᱠᱟᱱᱟ, ᱟᱫᱚ ᱵᱩᱡᱷᱟᱹᱣ᱾ ᱟᱨ ᱟᱢᱮ ᱱᱚᱣᱟ ᱞᱟᱹᱭᱟ ᱢᱮ᱾ ᱟᱞᱟᱝ ᱡᱟᱦᱟᱸ ᱪᱮᱱᱮᱞ ᱞᱮ ᱫᱩᱞ ᱠᱟᱜᱼᱟ, ᱚᱱᱟ ᱠᱷᱚᱱ ᱟᱨᱦᱚᱸ ᱵᱟᱹᱲᱛᱤ ᱧᱚᱜ ᱮ ᱫᱟᱹᱲᱟ᱾ ᱦᱳᱭ, ᱚᱱᱟᱜᱤᱧ ᱞᱟᱹᱭᱟ, ᱚᱱᱮ ᱡᱮ ᱚᱠᱟ 7-8 ᱨᱮ ᱨᱮᱝᱠ ᱛᱟᱦᱮᱸ ᱞᱮᱱᱟ ᱥᱮ, ᱚᱱᱟ ᱯᱩᱨᱟᱹ 1 ᱱᱚᱢᱵᱚᱨ ᱨᱮᱱᱟᱜ ᱜᱮᱭᱟ, ᱵᱩᱡᱷᱟᱹᱣ ᱠᱮᱜᱼᱟ᱾ ᱯᱩᱨᱟᱹ᱾ ᱠᱩᱲᱤ ᱦᱚᱸ ᱵᱟᱢ ᱧᱮᱞ ᱠᱟᱱᱟ, ᱥᱮ ᱛᱤᱱᱟᱹᱜ ᱡᱷᱟᱠᱟᱥ ᱠᱩᱲᱤ ᱠᱟᱱᱟ᱾ ᱟᱫᱚ ᱚᱲᱟᱜ ᱨᱮᱜᱮ ᱞᱟᱝ ᱧᱟᱢ ᱜᱚᱫᱮᱭᱟ ᱥᱮ ᱦᱟᱸᱜ ᱵᱟᱝᱟ, ᱪᱮᱫ ᱞᱮᱠᱟ? ᱦᱳᱭ, ᱚᱱᱟᱜᱮ᱾ ᱪᱚᱞᱚ, ᱦᱤᱡᱩᱜ ᱢᱮᱥᱮ᱾ ᱱᱩᱭ ᱜᱮ ᱪᱮᱫ ᱪᱚᱝ ᱢᱟᱥᱮ ᱫᱚ ᱚᱱᱠᱟ ᱵᱩᱡᱷᱟᱹᱜ ᱠᱟᱱᱟ, ᱟᱫᱚ ᱦᱳᱭ ᱛᱟᱞᱟᱝ᱾ ᱦᱳᱭ᱾ ᱜᱚᱝᱠᱮ, ᱵᱮᱨᱮᱫ ᱞᱮᱱ ᱵᱤᱱ ᱥᱮ᱾ ᱚᱠᱚᱭ ᱯᱮᱲᱟ ᱦᱚᱲ ᱯᱮ ᱦᱮᱡ ᱮᱱᱟ? ᱦᱚᱸ ᱢᱟ, ᱚᱠᱚᱭ ᱵᱤᱱ ᱦᱮᱡ ᱮᱱᱟ? ᱢᱟ, ᱱᱚᱛᱮ ᱨᱮᱜᱮ ᱫᱩᱲᱩᱵ ᱵᱤᱱ᱾ ᱦᱚᱸ, ᱢᱟ, ᱫᱩᱲᱩᱵ᱾ ᱫᱩᱲᱩᱵ ᱛᱟᱞᱟᱝ᱾ ᱟᱪᱪᱷᱟ, ᱟᱪᱪᱷᱟ, ᱵᱟᱹᱧ ᱴᱷᱤᱠᱟᱹ ᱥᱟᱹᱵᱤᱛ ᱞᱮᱫ ᱵᱤᱱᱟ᱾ ᱟᱹᱵᱤᱱ ᱛᱮᱜᱮ ᱞᱟᱹᱭ ᱩᱰᱩᱠᱚᱜ ᱵᱤᱱ᱾ ᱟᱹᱞᱤᱧ ᱞᱤᱧ ᱞᱟᱹᱭ ᱩᱰᱩᱠᱚᱜᱼᱟ᱾ ᱦᱳᱭ᱾ ᱟᱹᱞᱤᱧ ᱚᱲᱟᱜ ᱫᱚ ᱵᱟᱦᱟ ᱜᱟᱹᱰᱭᱟᱹ, ᱦᱮᱞᱟ᱾ ᱵᱟᱦᱟ ᱜᱟᱹᱰᱭᱟᱹ ᱵᱟ? ᱦᱳᱭ᱾ ᱵᱟᱦᱟ ᱜᱟᱹᱰᱭᱟᱹ ᱨᱮᱢᱟ ᱟᱞᱮ ᱢᱟ ᱯᱮᱲᱟ ᱠᱚᱢᱟ ᱯᱮᱲᱟ ᱫᱚ ᱚᱱᱠᱟ ᱯᱮᱲᱟ ᱫᱚᱞᱤᱧ ᱵᱟᱝ ᱠᱟᱱᱟ, ᱟᱹᱞᱤᱧ ᱟᱹᱰᱤ ᱥᱟᱨᱡᱚᱢ ᱤᱭᱩᱴᱩᱵᱽ ᱪᱮᱱᱮᱞ ᱠᱷᱚᱱ ᱞᱤᱧ ᱦᱮᱡ ᱟᱠᱟᱱᱟ᱾ ᱦᱳᱭ᱾ ᱪᱮᱫ ᱠᱟᱹᱴᱩᱵ ᱪᱮᱱᱮᱞ? ᱵᱟᱝᱟ᱾ ᱟᱸᱡᱚᱢ ᱵᱤᱱ ᱜᱚᱝᱠᱮ, ᱠᱟᱹᱴᱩᱵ ᱪᱮᱱᱮᱞ ᱫᱚ ᱵᱟᱝᱟ, ᱤᱭᱩᱴᱩᱵᱽ ᱪᱮᱱᱮᱞ᱾ ᱚ, ᱤᱭᱩᱴᱩᱵᱽ, ᱤᱭᱩᱴᱩᱵᱽ, ᱱᱚᱣᱟ ᱠᱚ ᱤᱭᱩᱴᱩᱵᱽ ᱠᱚ ᱧᱮᱞᱮᱫ ᱫᱚ ᱵᱷᱤᱰᱤᱭᱳ᱾ ᱦᱳᱭ, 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 ᱦᱳᱭ᱾ ᱚᱱᱟ ᱪᱮᱱᱮᱞ ᱠᱷᱚᱱᱟᱜ ᱜᱮᱞᱤᱧ ᱦᱮᱡ ᱟᱠᱟᱱᱟ᱾ ᱦᱳᱭ, ᱟᱫᱚ ᱱᱚᱣᱟ ᱟᱞᱮ ᱚᱲᱟᱜ ᱴᱟᱴᱠᱟ ᱦᱮᱡ ᱨᱮᱱᱟᱜ ᱡᱟᱦᱟᱱᱟᱜ ᱪᱮᱫ ᱛᱟᱵᱮᱱ? ᱟᱪᱪᱷᱟ᱾ ᱦᱟᱯᱮ, ᱦᱟᱯᱮ, ᱟᱞᱟᱝ ᱦᱮᱡ ᱟᱠᱟᱱᱟ᱾ ᱵᱟᱝᱟ, ᱵᱟᱝᱟ, ᱵᱟᱝ᱾ ᱱᱚᱣᱟ ᱜᱮ ᱪᱮᱫ ᱪᱚᱝ? ᱟᱯᱮ ᱟᱢ ᱛᱷᱤᱨ ᱞᱮᱱ ᱢᱟ, ᱦᱳᱭ, ᱵᱮᱥ ᱪᱚᱝ ᱜᱤᱧ ᱠᱩᱞᱤ ᱠᱟᱱᱟ᱾ ᱦᱚᱸ, ᱢᱟ᱾ ᱜᱚᱝᱠᱮ, ᱠᱟᱛᱷᱟ ᱪᱮᱫ ᱢᱟᱥᱮ ᱵᱩᱡᱷᱟᱹᱣ? ᱦᱚᱸ᱾ ᱟᱪᱪᱷᱟ, ᱱᱚᱣᱟ ᱜᱮ ᱛᱚᱵᱮ ᱩᱱᱤ ᱵᱷᱚᱫᱨᱚ ᱪᱷᱟᱹᱯᱨᱤ ᱚᱲᱟᱜ ᱫᱚ? ᱵᱷᱚᱫᱨᱚ ᱪᱷᱟᱹᱯᱨᱤ? ᱦᱳᱭ᱾ ᱵᱟᱝᱟ, ᱱᱚᱰᱮ ᱟᱞᱮ ᱫᱚ ᱩᱱᱤ ᱡᱮ ᱤᱭᱩᱴᱩᱵᱽ ᱠᱚᱨᱮ ᱮᱱᱮᱡ ᱵᱟᱲᱟᱭᱮᱫ ᱫᱚ, ᱟᱹᱰᱤ ᱡᱳᱨᱮ ᱮᱱᱮᱡᱮᱜᱼᱟ᱾ ᱤᱭᱩᱴᱩᱵᱽ ᱨᱮᱢᱟ ᱱᱩᱠᱩ ᱢᱟ ᱛᱤᱱᱟᱹᱝ ᱠᱚ ᱮᱱᱮᱡᱮᱫ ᱜᱮᱭᱟ᱾ ᱪᱮᱫᱟᱜ ᱵᱟᱝ? ᱱᱚᱣᱟ ᱜᱮ ᱯᱟᱨᱟ ᱠᱚ ᱞᱟᱹᱭᱟᱫ ᱞᱤᱧᱟ, ᱱᱚᱣᱟ ᱜᱮ ᱯᱟᱯᱟ ᱠᱤ ᱯᱚᱨᱤ ᱵᱷᱚᱫᱨᱚ ᱪᱷᱟᱹᱯᱨᱤ ᱚᱲᱟᱜ ᱫᱚ᱾ ᱩᱦᱩᱸ, ᱟᱹᱵᱤᱱ ᱮᱴᱟᱜ ᱨᱮᱵᱤᱱ ᱦᱮᱡ ᱟᱠᱟᱱᱟ᱾ ᱮᱴᱟᱜ ᱨᱮᱫᱚ? ᱮ ᱜᱚᱝᱠᱮ, ᱱᱟᱹᱭ ᱛᱟᱨᱟ ᱩᱱᱤ ᱦᱤᱨᱳᱭᱤᱱ ᱢᱟ ᱟᱨᱦᱚᱸ ᱢᱟᱵᱤᱱ ᱞᱟᱹᱭ ᱮᱴᱟᱜ ᱨᱮ᱾ ᱟᱨ ᱟᱹᱵᱤᱱ ᱞᱟᱹᱭᱟ, ᱞᱟᱹᱭ ᱟᱹᱠᱤᱱ ᱮᱴᱟᱜ ᱨᱮ᱾ ᱮ ᱢᱟᱹᱭ, ᱟᱢ ᱜᱮ ᱵᱷᱚᱫᱨᱚ ᱪᱷᱟᱹᱯᱨᱤ ᱠᱟᱱᱟᱢ ᱥᱮ? ᱦᱳᱭ᱾ ᱢᱟ, ᱱᱩᱭ ᱜᱚᱝᱠᱮ ᱵᱟᱭ ᱯᱟᱹᱛᱭᱟᱹᱜ ᱠᱟᱱᱟ᱾ ᱪᱮᱫ ᱠᱷᱚᱵᱚᱨ ᱢᱟᱥᱮ ᱦᱳᱭ, ᱦᱮᱸ? ᱪᱮᱫ ᱠᱷᱚᱵᱚᱨ? ᱮᱱᱮᱡ ᱠᱚᱢᱟ ᱴᱷᱤᱠ ᱴᱷᱟᱠ ᱜᱮᱢ ᱮᱱᱮᱡᱟ, ᱧᱮᱞ ᱦᱚᱸ ᱠᱟᱹᱴᱤᱡ ᱜᱮᱢ ᱧᱮᱞᱚᱜ ᱠᱟᱱᱟ᱾ ᱦᱮᱸ᱾ ᱟᱫᱚ, ᱮᱱᱮᱡ ᱤᱧ ᱤᱫᱤ ᱢᱮᱭᱟ, ᱪᱟᱞᱟᱜ ᱟᱢ? ᱦᱚᱸ, ᱚᱠᱟᱨᱮ ᱯᱨᱳᱜᱨᱟᱢ ᱦᱩᱭᱩᱜ ᱠᱟᱱᱟ? ᱪᱟᱞᱟᱣ ᱦᱩᱭᱩᱜᱼᱟ, ᱪᱚᱞᱚ᱾ ᱩᱦᱩᱸ, ᱚᱱᱟ ᱮᱱᱮᱡ ᱫᱚ ᱵᱟᱝᱟ᱾ ᱟᱫᱚ? ᱟᱞᱵᱚᱢ ᱮᱱᱮᱡ᱾ ᱦᱳᱭ, ᱚᱱᱟ ᱥᱴᱮᱡᱽ ᱯᱨᱳᱜᱨᱟᱢ ᱠᱚᱫᱚ ᱵᱟᱝᱟ, ᱦᱚᱸ᱾ ᱱᱚᱜᱼᱚᱭ ᱟᱞᱵᱚᱢ ᱮᱱᱮᱡ, ᱟᱞᱵᱚᱢ᱾ ᱦᱚᱸ, ᱪᱟᱞᱟᱜ ᱟᱹᱧ᱾ ᱪᱟᱞᱟᱜ ᱟᱢ? ᱦᱚᱸ, ᱪᱤᱠᱟᱹ ᱠᱟᱱᱟ ᱵᱟᱹᱧ ᱪᱟᱞᱟᱜᱼᱟ? ᱨᱮᱵᱮᱱ ᱩᱛᱟᱹᱨ ᱮᱱᱟ᱾ ᱴᱷᱤᱠ ᱜᱮᱭᱟ᱾ ᱟᱨᱦᱚᱸ, ᱛᱚᱵᱮ ᱴᱷᱤᱠ ᱜᱮᱭᱟ᱾ ᱟᱢ, ᱦᱤᱡᱩᱜ ᱠᱟᱱ ᱢᱚᱝᱜᱚᱞ ᱵᱟᱨ 18 ᱛᱟᱹᱨᱤᱠᱷ ᱠᱷᱚᱱᱟᱜ ᱥᱩᱴᱤᱝ ᱛᱟᱢ ᱢᱮᱱᱟᱜᱼᱟ, ᱵᱩᱡᱷᱟᱹᱣ ᱠᱮᱜᱼᱟᱢ? ᱦᱳᱭ ᱛᱚᱵᱮ᱾ ᱟᱢ ᱚᱱᱟ ᱴᱟᱠᱟ ᱯᱩᱭᱥᱟᱹ ᱠᱚᱨᱮ ᱫᱚ ᱟᱞᱚᱢ ᱪᱤᱱᱛᱟᱹ ᱵᱟᱲᱟᱜᱼᱟ, ᱟᱢ ᱛᱤᱱᱟᱹᱜ ᱮᱢ ᱞᱟᱹᱭᱟ ᱤᱱᱟᱹᱜ ᱜᱮᱞᱮ ᱮᱢᱟᱢᱟ᱾ ᱪᱮᱫᱟᱜ ᱥᱮ ᱟᱢ ᱫᱚ ᱵᱷᱚᱫᱨᱚ ᱪᱷᱟᱹᱯᱨᱤ ᱠᱟᱱᱟᱢ ᱥᱮ᱾ ᱚ, ᱵᱷᱚᱫᱨᱚ ᱪᱷᱟᱹᱯᱨᱤ ᱫᱚ ᱵᱟᱝᱟ᱾ ᱯᱟᱯᱟ ᱠᱤ ᱯᱟᱹᱨᱤ, ᱤᱧ ᱜᱮ ᱵᱷᱚᱫᱨᱚ ᱪᱷᱟᱹᱯᱨᱤ᱾ ᱚ ᱦᱚ, ᱦᱳᱭ, ᱦᱳᱭ, ᱯᱟᱯᱟ ᱠᱤ ᱯᱟᱹᱨᱤ, ᱟᱢ ᱜᱮ ᱵᱷᱚᱫᱨᱚ ᱪᱷᱟᱹᱯᱨᱤ᱾ ᱦᱳᱭ, ᱦᱳᱭ, ᱛᱚᱵᱮ ᱢᱟ ᱞᱤᱧ ᱪᱟᱞᱟᱜ ᱠᱟᱱᱟ, ᱦᱮᱸ? ᱦᱳᱭ, ᱴᱷᱤᱠ ᱜᱮᱭᱟ, ᱚᱱᱮ 18 ᱛᱟᱹᱨᱤᱠᱷ ᱠᱷᱚᱱ ᱦᱟᱸᱜ ᱮᱦᱚᱵᱚᱜ ᱛᱟᱵᱚᱱᱟ᱾ ᱨᱮᱰᱤ ᱨᱮ ᱛᱟᱦᱮᱱ ᱢᱮ, ᱦᱮᱸ? ᱦᱳᱭ, ᱢᱟ ᱛᱚᱵᱮ ᱞᱤᱧ ᱪᱟᱞᱟᱣᱮᱱᱟ᱾ ᱦᱳᱭ᱾ ᱪᱟᱞᱟᱣ ᱦᱤᱡᱩᱜ ᱢᱮ᱾ ᱢᱟᱹᱭ, ᱱᱚᱰᱮ ᱦᱮᱡ ᱢᱮ, ᱱᱚᱰᱮ ᱦᱮᱡ ᱢᱮ ᱛᱚ᱾ ᱪᱮᱫ ᱟᱢᱟᱜ ᱤᱪᱪᱷᱟᱹ ᱛᱮᱢ ᱦᱩᱣᱟᱜ ᱠᱚᱣᱟᱢ, ᱵᱟᱝᱟᱜ ᱠᱚᱣᱟᱢ, ᱪᱮᱫ ᱱᱟ, ᱦᱮᱸ? ᱢᱟᱱᱮ ᱟᱢ ᱟᱭᱳ ᱟᱨ ᱤᱧ ᱫᱚ ᱪᱤᱞᱤ ᱦᱚᱸ ᱵᱟᱝ ᱠᱟᱱᱟᱞᱤᱧ ᱥᱮ ᱪᱮᱫ? ᱵᱟᱝᱟ, ᱵᱟᱵᱟ ᱠᱟᱱ ᱛᱤᱧ ᱫᱚ᱾ ᱵᱟᱵᱟ ᱠᱟᱱ ᱨᱮᱦᱚᱸ ᱟᱫᱚ ᱟᱹᱞᱤᱧ ᱫᱚ ᱱᱟᱥᱮᱱᱟᱜ ᱵᱟᱢ ᱠᱩᱞᱤ ᱜᱚᱫ ᱞᱤᱧᱟ, ᱩᱱᱠᱩ ᱠᱚ ᱦᱮᱡ ᱜᱚᱫ ᱮᱱᱟ, ᱪᱮᱫ ᱠᱚ ᱠᱩᱞᱤ ᱜᱚᱫ ᱠᱮᱫ ᱢᱮᱭᱟ, ᱩᱱᱠᱩᱢ ᱨᱮᱵᱮᱱ ᱜᱚᱫᱟᱜ ᱠᱚᱣᱟ, ᱦᱮᱸ? ᱦᱮᱸ, ᱱᱤᱛᱚᱜ ᱫᱤᱱ ᱫᱤᱱ ᱵᱷᱟᱭᱨᱟᱞ ᱦᱩᱭ ᱠᱟᱱᱟ ᱟᱨ ᱟᱞᱵᱚᱢ ᱤᱧ ᱥᱩᱴᱤᱝ ᱞᱮᱠᱷᱟᱱ ᱥᱮ ᱠᱷᱩᱵ ᱢᱟᱨᱟᱝ ᱦᱚᱲᱤᱧ ᱵᱮᱱᱟᱜᱼᱟ᱾ ᱢᱟᱨᱟᱝ ᱦᱚᱲᱮᱢ ᱵᱮᱱᱟᱜᱼᱟ᱾ ᱟᱫᱚ ᱟᱹᱞᱤᱧᱟᱜ, ᱢᱟᱱᱮ, ᱟᱹᱞᱤᱧᱟᱜ ᱠᱟᱛᱷᱟ ᱫᱚ ᱵᱟᱢ ᱩᱭᱦᱟᱹᱨᱮᱫᱼᱟ, ᱟᱢ ᱫᱚ ᱟᱢᱟᱜ ᱜᱮᱢ ᱩᱭᱦᱟᱹᱨᱮᱫᱼᱟ, ᱦᱮᱸ? ᱮ ᱵᱟ, ᱪᱮᱫᱟᱜ ᱵᱟᱝᱟ? ᱟᱹᱵᱤᱱᱟᱜ ᱠᱟᱛᱷᱟ ᱦᱚᱸᱧ ᱪᱤᱱᱛᱟᱹᱭ ᱜᱮ ᱫᱚ᱾ ᱟᱨ ᱟᱞᱵᱚᱢ ᱤᱧ ᱥᱩᱴᱤᱝ ᱞᱮᱠᱷᱟᱱ ᱥᱮ ᱠᱷᱩᱵ ᱢᱟᱨᱟᱝ ᱦᱚᱲ ᱱᱟᱜ ᱤᱧ ᱵᱮᱱᱟᱜᱼᱟ᱾ ᱢᱤᱫ ᱡᱚᱠᱷᱟᱡ ᱟᱞᱵᱚᱢ ᱞᱮᱜᱮ ᱥᱮ ᱟᱹᱵᱤᱱᱟᱜ ᱧᱩᱛᱩᱢ ᱱᱤᱱᱟᱹᱝ ᱪᱚᱴ ᱨᱮ ᱢᱮᱱᱟᱜᱼᱟ, ᱱᱩᱱᱟᱹᱝ ᱪᱚᱴ ᱤᱧ ᱨᱟᱠᱟᱵ ᱦᱚᱪᱚᱭᱟ᱾ ᱢᱤᱫ ᱡᱚᱠᱷᱟᱡ ᱛᱮ ᱪᱟᱞᱟᱣ ᱦᱚᱪᱚᱭᱟᱹᱧ ᱢᱮ᱾ ᱟᱞᱵᱚᱢ ᱥᱩᱴᱤᱝ ᱮᱢ ᱪᱟᱞᱟᱜᱼᱟ, ᱟᱢ ᱫᱩ ᱚᱲᱟᱜ ᱵᱚᱞᱚ ᱞᱮᱱ ᱥᱩᱫᱷᱩ᱾ ᱚᱲᱟᱜ ᱪᱟᱞᱟᱜ ᱢᱮ ᱫᱩ᱾ ᱚᱲᱟᱜ ᱵᱷᱤᱛᱤᱨ ᱨᱤᱧ ᱞᱟᱹᱭ ᱟᱫᱮᱭᱟ ᱜᱤᱛᱤᱡ ᱠᱚᱜ ᱢᱮ, ᱱᱚᱰᱮ ᱪᱤᱞᱤ ᱠᱚ ᱦᱮᱡ ᱮᱱᱟ, ᱩᱱᱤ ᱫᱟᱹᱲ ᱠᱟᱛᱮ ᱩᱰᱩᱠ ᱜᱚᱫ ᱮᱱᱟᱭ᱾ ᱡᱷᱚᱛᱚ ᱱᱩᱭ ᱟᱡ ᱟᱭᱳ ᱠᱷᱟᱹᱛᱤᱨ ᱜᱮ ᱱᱚᱝᱠᱟᱭᱮᱱᱟᱭ᱾ ᱠᱷᱩᱵ ᱮ ᱥᱚᱦᱟᱜᱽ ᱠᱮᱫᱮ ᱫᱚ, ᱠᱷᱩᱵ ᱮ ᱫᱩᱞᱟᱹᱲ ᱠᱮᱫᱮᱭᱟ᱾ ᱪᱮᱫ ᱜᱮ ᱤᱪᱪᱷᱟᱹ ᱠᱮᱜᱼᱟ, ᱚᱱᱟ ᱜᱮ ᱠᱟᱹᱢᱤ ᱠᱮᱜᱼᱟ᱾ ᱢᱟ, ᱱᱤᱛᱚᱜ ᱦᱟᱱᱠᱩ ᱚᱠᱟᱨᱮ ᱵᱷᱟᱭᱨᱟᱞ ᱮᱱᱟᱭ, ᱪᱤᱠᱟᱹᱭᱮᱱᱟᱭ? ᱢᱩᱥᱠᱤᱞ ᱜᱮᱢ ᱵᱩᱡᱷᱟᱹᱣᱟ᱾ ᱟᱪᱪᱷᱟ, ᱢᱟᱱᱮ, ᱴᱩᱠᱩᱡ ᱭᱟ᱾ ᱚᱲᱟᱜ ᱨᱮᱫᱚ ᱚᱠᱚᱭ ᱢᱮᱱᱟᱜ ᱯᱮᱭᱟ ᱥᱮ ᱵᱟᱝᱟ? ᱯᱟᱯᱟ ᱠᱮ ᱯᱟᱹᱨᱤ, ᱵᱷᱚᱫᱨᱚ ᱪᱷᱟᱹᱯᱨᱤ᱾ ᱵᱷᱚᱫᱨᱚ ᱪᱷᱟᱹᱯᱨᱤ ᱵᱟᱭᱟ᱾ ᱭᱟ, ᱵᱷᱚᱫᱨᱚ ᱪᱷᱟᱹᱯᱨᱤ᱾ ᱟᱢ ᱫᱚ ᱥᱚᱲᱟ ᱱᱚᱝᱠᱟ ᱫᱚ ᱴᱷᱤᱠ ᱱᱟᱜ ᱢᱟᱨ ᱦᱚᱪᱚ ᱞᱟᱝᱟ ᱱᱟᱦᱟᱜ ᱭᱟ᱾ ᱚ, ᱢᱤᱫᱴᱤᱡ ᱦᱚᱸ ᱜᱮ ᱵᱟᱢ ᱵᱟᱲᱟᱭᱟ᱾ ᱮᱴᱟᱜᱟᱜ ᱤᱧ ᱞᱟᱹᱭ ᱠᱮᱜᱼᱟ, ᱵᱷᱚᱫᱨᱚ ᱡᱟᱭᱜᱟ ᱨᱤᱧ ᱵᱷᱚᱫᱨᱚ ᱠᱮᱜᱼᱟ᱾ ᱟᱫᱚ ᱤᱧ ᱦᱚᱸ, ᱚᱲᱟᱜ ᱨᱮ ᱢᱮᱱᱟᱜ ᱟᱠᱟᱫ ᱯᱮᱭᱟ ᱥᱮ ᱵᱟᱝᱟ? ᱫᱮᱞᱟ ᱥᱮ ᱩᱰᱩᱠ ᱞᱮᱱ ᱯᱮ᱾ ᱚᱠᱚᱭ ᱢᱮᱱᱟᱜ ᱯᱮᱭᱟ ᱥᱮ ᱵᱟᱝᱟ? ᱚᱲᱟᱜ ᱨᱮ ᱢᱮᱱᱟᱜ ᱯᱮᱭᱟ ᱥᱮ ᱵᱟᱝᱟ? ᱟᱞᱚᱢ ᱵᱚᱞᱚᱱᱟ, ᱚᱲᱟᱜ ᱩᱛᱟᱹᱨᱮᱢ ᱵᱚᱞᱚᱱ ᱞᱟᱹᱜᱤᱫ ᱥᱮ? ᱵᱟ, ᱟᱢ ᱫᱚ ᱚᱱᱠᱟ ᱛᱮᱫᱚ ᱱᱟᱜ ᱤᱧ ᱫᱟᱞ ᱜᱚᱡ ᱦᱚᱪᱚ ᱞᱟᱝᱟ, ᱚᱱᱛᱮ ᱫᱚᱢ ᱪᱤᱱᱛᱟᱹᱜ ᱠᱟᱱᱟ, ᱟᱨ ᱚᱲᱟᱜ ᱮᱢ ᱵᱚᱞᱚᱱ ᱠᱟᱱᱟ, ᱚᱱᱛᱮ ᱫᱚ ᱱᱟᱜ ᱦᱚᱵᱚᱨ ᱠᱟᱛᱮ ᱠᱚ ᱪᱚᱜ ᱟᱞᱟᱝᱟ ᱥᱮ? ᱮ ᱵᱟᱹᱵᱩ, ᱭᱟ, ᱚᱠᱚᱭ ᱵᱤᱱ ᱯᱟᱸᱡᱟᱭ ᱠᱟᱱᱟ? ᱚᱱᱛᱮ ᱨᱮ ᱵᱤᱱ ᱦᱩᱨᱤ ᱠᱟᱱᱟ, ᱫᱟᱠᱟ ᱚᱲᱟᱜ ᱠᱟᱱ ᱛᱟᱞᱮ, ᱚᱱᱛᱮ ᱨᱮ ᱦᱚᱲ ᱫᱚ ᱵᱟᱹᱪᱩᱜ ᱞᱮᱭᱟ, ᱟᱞᱮ ᱱᱚᱛᱮ ᱨᱮ᱾ ᱚ ᱦᱚ, ᱵᱷᱟᱹᱜᱤᱭᱟ ᱵᱟᱢ ᱵᱚᱞᱚ ᱦᱚᱪᱚ ᱟᱹᱫᱤᱧᱟ, ᱟᱨ ᱵᱟᱠᱷᱟᱱ ᱫᱟᱠᱟ ᱨᱮᱸᱜᱮᱡ ᱞᱤᱫᱤᱧᱟ, ᱫᱟᱠᱟ ᱡᱚᱢ ᱠᱟᱛᱮᱧ ᱩᱰᱩᱠ ᱠᱚᱜᱼᱟ᱾ ᱮ ᱵᱟᱹᱵᱩ, ᱭᱟ ᱵᱟᱝᱟ, ᱟᱵᱮᱱ ᱱᱚᱰᱮ ᱜᱟᱞᱢᱟᱨᱟᱣ ᱞᱟᱹᱜᱤᱫ ᱠᱚᱲᱟ ᱜᱤᱫᱽᱨᱟᱹ ᱥᱮ ᱚᱠᱚᱭ ᱵᱤᱱ ᱦᱮᱡ ᱠᱟᱱᱟ? ᱫᱮᱞᱟ, ᱱᱚᱣᱟ ᱚᱱᱟ ᱯᱟᱨᱠᱚᱢ ᱥᱮᱫ ᱜᱮ ᱫᱮᱞᱟ᱾ ᱭᱟ ᱢᱟ, ᱱᱚᱰᱮ ᱫᱩᱲᱩᱵ ᱵᱤᱱ᱾ ᱫᱩᱲᱩᱵ ᱛᱟᱞᱟᱝ᱾ ᱟᱪᱪᱷᱟ ᱵᱟᱹᱵᱩ, ᱚᱠᱟ ᱠᱷᱚᱱ ᱵᱤᱱ ᱦᱮᱡ ᱠᱟᱱᱟ ᱢᱟᱥᱮ ᱞᱟᱹᱭ ᱜᱚᱫ ᱛᱟᱵᱚᱱ ᱵᱤᱱ᱾ ᱱᱩᱭ ᱥᱟᱞᱟ ᱫᱚ ᱦᱮᱸᱛᱮᱭᱟ ᱨᱩᱭᱠᱟᱹ, ᱟᱫᱚ ᱠᱮᱢᱨᱟ ᱯᱷᱳᱴᱳ ᱪᱮᱫ ᱵᱟᱢ ᱞᱟᱹᱭᱟᱹᱧ ᱠᱟᱱᱟ? ᱭᱟ, ᱢᱟ ᱟᱢ ᱯᱟᱹᱨᱤ ᱟᱢ ᱩᱰᱩᱠ ᱛᱟᱢ᱾ ᱴᱷᱤᱠ ᱜᱮᱭᱟ, ᱩᱰᱩᱠ ᱛᱟᱢ, ᱯᱷᱳᱠᱟᱥ ᱢᱮ, ᱪᱚᱞᱚ, ᱯᱷᱳᱠᱟᱥ, ᱯᱷᱳᱠᱟᱥ᱾ ᱟᱪᱪᱷᱟ ᱵᱟᱹᱵᱩ᱾ ᱢᱮᱰᱷᱟ ᱥᱚᱲᱟ, ᱟᱢ ᱫᱚ ᱢᱤᱫ ᱠᱷᱟᱱ ᱛᱷᱟᱯᱟ ᱢᱮᱭᱟ ᱠᱷᱟᱱ ᱛᱷᱩᱞ ᱠᱷᱟᱱ ᱵᱮᱸᱜᱮᱫᱟ ᱵᱟᱲᱟᱭᱟᱢ᱾ ᱮ, ᱱᱚᱣᱟ ᱫᱚ ᱥᱴᱟᱨ ᱠᱟᱱ ᱫᱚ᱾ ᱤᱧ ᱵᱟᱹᱧ ᱵᱩᱡᱷᱟᱹᱣ ᱫᱟᱲᱮᱭᱟᱜ ᱠᱟᱱᱟ, ᱟᱹᱵᱤᱱ ᱚᱠᱚᱭ ᱜᱤᱫᱽᱨᱟᱹ ᱵᱤᱱ ᱦᱮᱡ ᱟᱠᱟᱱᱟ ᱟᱨ ᱱᱚᱣᱟ ᱠᱚ ᱪᱮᱫ ᱠᱚᱵᱤᱱ ᱫᱮᱠᱷᱟᱣ ᱦᱟᱯᱮ, ᱦᱟᱯᱮ, ᱱᱚᱣᱟ ᱫᱚ ᱛᱟᱭᱚᱢ ᱛᱮᱵᱤᱱ ᱞᱟᱹᱭᱟ᱾ ᱦᱟᱱᱮ ᱥᱴᱟᱨ ᱮᱢ ᱫᱮᱠᱷᱟᱣ ᱠᱟᱣᱫᱮᱭᱟ᱾ ᱵᱟᱝᱟ, ᱢᱟᱭᱠᱨᱳᱯᱷᱳᱱ ᱩᱰᱩᱠᱮᱫ ᱛᱤᱧᱟ᱾ ᱢᱟᱭᱠᱨᱳᱯᱷᱳᱱ ᱮᱢ ᱩᱰᱩᱠ ᱛᱟᱢᱟ, ᱚᱱᱟ ᱠᱚᱫᱚ ᱟᱞᱚᱢ ᱩᱰᱩᱠᱟ᱾ ᱭᱟ, ᱟᱸᱡᱚᱢ ᱞᱮᱵᱮᱱ᱾ ᱭᱟ, ᱵᱤᱱᱟᱹ ᱢᱟᱭᱠᱨᱳᱯᱷᱳᱱ ᱛᱮᱦᱚᱸ ᱜᱟᱱᱚᱜ ᱜᱮᱭᱟ᱾ ᱟᱢ ᱫᱚ ᱢᱟᱭᱠᱨᱳᱯᱷᱳᱱ ᱵᱟᱠᱷᱟᱱ ᱵᱟᱢ ᱠᱩᱞᱤᱭᱟ ᱥᱮ ᱵᱟᱝ? ᱦᱳᱭᱟ, ᱴᱷᱤᱠ ᱜᱮᱭᱟ ᱛᱚᱵᱮ ᱢᱟ, ᱪᱮᱫ ᱛᱮᱢ ᱠᱩᱞᱤ ᱠᱟᱱᱟ ᱠᱩᱞᱤ, ᱤᱧᱟᱹᱜ ᱢᱟᱭᱠᱨᱳᱯᱷᱳᱱ ᱫᱚ ᱵᱟᱹᱧ ᱩᱰᱩᱠ ᱛᱤᱧᱟ᱾ ᱦᱳᱭ, ᱟᱞᱚᱢ ᱩᱰᱩᱠ ᱛᱟᱢᱟ᱾ ᱮ ᱵᱟᱹᱵᱩ, ᱦᱚᱸ᱾ ᱭᱟ, ᱵᱮᱥ ᱛᱮ, ᱢᱟ, ᱮ ᱵᱟᱹᱵᱩ, ᱭᱟ, ᱟᱹᱵᱤᱱ ᱫᱩᱲᱩᱵ ᱞᱮᱵᱤᱱ ᱥᱮ, ᱫᱩᱲᱩᱵ ᱞᱮᱵᱤᱱ᱾ ᱭᱟ, ᱦᱮᱡ ᱠᱟᱛᱮ ᱟᱹᱰᱤ ᱴᱟᱴᱠᱟ ᱜᱮᱵᱤᱱ ᱤᱭᱟᱹ ᱵᱟᱲᱟ ᱠᱮᱜᱼᱟ᱾ ᱟᱪᱪᱷᱟ, ᱚᱠᱟ ᱠᱷᱚᱱ ᱵᱤᱱ ᱦᱮᱡ ᱟᱠᱟᱱᱟ, ᱪᱮᱫ ᱪᱤᱠᱟᱹ ᱵᱤᱱ ᱦᱮᱡ ᱟᱠᱟᱱᱟ, ᱚᱱᱟ ᱢᱟᱲᱟᱝ ᱞᱟᱹᱭ ᱩᱛᱟᱹᱨ ᱵᱤᱱ ᱥᱮ᱾ ᱚ ᱦᱚ, ᱠᱟᱛᱷᱟ ᱫᱚ ᱱᱚᱰᱮ ᱱᱚᱝᱠᱟᱭᱮᱱᱟ, ᱪᱮᱫ ᱪᱤᱠᱟᱹ ᱞᱤᱧ ᱦᱮᱡ ᱟᱠᱟᱱᱟ ᱢᱟᱥᱮ? ᱟᱹᱞᱤᱧ ᱫᱚ ᱤᱱᱴᱟᱨᱵᱷᱤᱭᱩ ᱤᱫᱤ ᱞᱤᱧ ᱦᱮᱡ ᱟᱠᱟᱱᱟ᱾ ᱤᱱᱴᱟᱨᱵᱷᱤᱭᱩ ᱤᱫᱤ ᱵᱤᱱ ᱦᱮᱡ ᱟᱠᱟᱱᱟ? ᱦᱳᱭ, ᱦᱳᱭ, ᱦᱳᱭ᱾ ᱟᱫᱚ ᱚᱱᱟ ᱠᱟᱛᱷᱟ ᱜᱮ᱾ ᱟᱫᱚ ᱴᱷᱤᱠ ᱜᱮᱭᱟ, ᱴᱷᱤᱠ ᱜᱮᱭᱟ, ᱟᱫᱚ ᱞᱤᱧ ᱮᱛᱚᱦᱚᱵ ᱩᱛᱟᱹᱨᱮᱜᱼᱟ᱾ ᱮ ᱜᱚ, ᱟᱨᱦᱚᱸ ᱫᱟᱜ ᱮᱢ ᱩᱰᱩᱠᱮᱫ ᱠᱟᱱᱟ᱾ ᱱᱩᱠᱤᱱ ᱠᱚᱫᱚ ᱤᱱᱴᱟᱨᱵᱷᱤᱭᱩ ᱵᱟᱞᱟ ᱪᱤᱞᱤ ᱠᱚᱪᱚ ᱟᱵᱚᱨᱮᱱ ᱯᱮᱲᱟ ᱠᱚᱫᱚ ᱠᱤᱱ ᱵᱟᱝ ᱠᱟᱱᱟ᱾ ᱟᱢ ᱤᱫᱤ ᱨᱩᱣᱟᱹᱲ ᱛᱟᱢ ᱞᱚᱴᱟ ᱫᱟᱜ ᱠᱚ᱾ ᱞᱚᱴᱟ ᱫᱟᱜ ᱫᱚ ᱵᱟᱞᱟᱝ ᱫᱚᱨᱠᱟᱨᱟᱜ ᱫᱚ᱾ ᱟᱹᱨᱩᱵ ᱠᱟᱛᱮ ᱤᱱᱴᱟᱨᱵᱷᱤᱭᱩ ᱞᱟᱝ ᱦᱟᱛᱟᱣᱟ᱾ ᱟᱨ ᱱᱩᱭ ᱫᱚ ᱟᱡ ᱵᱟᱵᱟ ᱠᱟᱱᱟ᱾ ᱟᱡ ᱵᱟᱵᱟ ᱢᱟᱲᱟᱝ ᱞᱟᱝ ᱠᱩᱞᱤ ᱞᱮᱜᱮ ᱵᱟᱨ ᱯᱮ ᱯᱚᱫ, ᱤᱱᱟᱹ ᱯᱚᱨᱮ ᱦᱟᱹᱱᱤ ᱟᱡ ᱦᱚᱯᱚᱱ ᱮᱨᱟ ᱴᱷᱮᱱ ᱞᱟᱝ ᱪᱟᱞᱟᱜᱼᱟ᱾ ᱟᱪᱪᱷᱟ, ᱢᱟᱥᱮ ᱞᱟᱹᱭ ᱵᱤᱱ, ᱩᱱᱤ ᱟᱹᱵᱤᱱᱤᱡ ᱯᱟᱯᱟ ᱠᱤ ᱯᱮᱨᱤ ᱵᱷᱚᱫᱨᱚ ᱪᱷᱟᱹᱯᱨᱤ ᱫᱚ ᱛᱤᱥᱮ ᱡᱟᱱᱟᱢ ᱞᱮᱱᱟ? ᱟᱹᱵᱤᱱ ᱞᱟᱹᱭ ᱵᱤᱱ ᱥᱮ, ᱯᱟᱯᱟ ᱠᱤ ᱯᱮᱨᱤ ᱵᱷᱚᱫᱨᱚ ᱪᱷᱟᱹᱯᱨᱤ ᱫᱚ ᱚᱠᱟ ᱨᱮᱵᱤᱱ ᱧᱮᱞ ᱠᱮᱫᱮᱭᱟ? ᱟᱹᱞᱤᱧ ᱫᱚ ᱤᱭᱩᱴᱩᱵᱽ ᱪᱮᱱᱮᱞ ᱨᱮᱞᱤᱧ ᱧᱮᱞ ᱟᱠᱟᱫᱮᱭᱟ᱾ ᱚᱱᱟ ᱜᱮ ᱛᱤᱥᱮ ᱡᱟᱱᱟᱢ ᱞᱮᱱᱟ ᱠᱟᱹᱴᱤᱡ ᱞᱟᱹᱭ ᱛᱟᱭ ᱵᱤᱱ ᱥᱮ᱾ ᱟᱨ ᱚᱠᱟ ᱫᱤᱱ ᱨᱮ, ᱚᱠᱟ ᱛᱟᱹᱨᱤᱠᱷ ᱨᱮ, ᱛᱤᱱᱟᱹᱜ ᱥᱚᱢᱚᱭ ᱨᱮ, ᱟᱨ ᱚᱠᱚᱭ ᱧᱩᱛᱩᱢ ᱞᱮᱫᱮᱭᱟ ᱱᱚᱣᱟ ᱯᱟᱯᱟ ᱠᱤ ᱯᱮᱨᱤ ᱵᱷᱚᱫᱨᱚ ᱪᱷᱟᱹᱯᱨᱤ ᱫᱚ? ᱞᱟᱹᱭ ᱜᱚᱫ ᱠᱟᱜ ᱵᱤᱱ᱾ ᱟᱢ ᱥᱟᱞᱟ ᱫᱚ, ᱦᱮᱛᱮᱭᱟ, ᱱᱚᱰᱮ ᱫᱚ ᱪᱮᱫ ᱨᱮᱥᱚᱱ ᱠᱟᱨᱰ ᱮᱢ ᱠᱚᱨᱟᱣ ᱞᱟᱹᱜᱤᱫ ᱥᱮ ᱩᱱᱤ ᱯᱟᱯᱟ ᱠᱮ ᱯᱟᱹᱨᱤ ᱵᱷᱚᱫᱚᱨ ᱪᱟᱹᱯᱲᱤ ᱫᱚ? ᱵᱟᱵᱟ, ᱛᱤᱥᱮ ᱦᱩᱭ ᱞᱮᱱᱟ, ᱚᱠᱟ ᱞᱮᱠᱟ ᱫᱤᱱ ᱨᱮ ᱦᱩᱭ ᱞᱮᱱᱟ, ᱪᱤᱠᱟᱹᱛᱮ ᱦᱩᱭᱮᱱᱟ, ᱧᱩᱛᱩᱢ ᱪᱮᱫ ᱛᱟᱭ, ᱫᱩᱱᱤᱭᱟᱹᱢ ᱠᱩᱞᱤᱭᱮ ᱠᱟᱱᱟ᱾ ᱭᱟ ᱢᱮᱰᱷᱟ, ᱟᱢ ᱫᱚ ᱢᱩᱨᱠᱷᱚ ᱜᱮᱭᱟᱢ ᱥᱮ? ᱵᱟ, ᱭᱟ, ᱚᱱᱟ ᱯᱨᱚᱛᱷᱚᱢ ᱠᱷᱚᱱ ᱡᱩᱫᱤ ᱵᱟᱢ ᱠᱩᱞᱤᱭᱮᱭᱟ, ᱠᱷᱟᱱ ᱰᱟᱭᱨᱮᱠᱴ ᱢᱩᱪᱟᱹᱫ ᱨᱮᱢ ᱠᱩᱞᱤᱭᱮᱭᱟ ᱥᱮ ᱵᱟᱝ? ᱭᱟ, ᱚᱱᱟ ᱠᱚᱫᱚ ᱟᱞᱚᱢ ᱠᱩᱞᱤᱭᱮᱭᱟ᱾ ᱟᱢ ᱫᱚ ᱱᱚᱰᱮ ᱠᱷᱚᱱ ᱠᱩᱞᱤᱭᱮ ᱢᱮ ᱡᱮ, ᱩᱱᱤ ᱯᱟᱯᱟ ᱠᱮ ᱯᱟᱹᱨᱤ ᱪᱤᱠᱟᱹᱛᱮ ᱯᱷᱮᱢᱚᱥ ᱮᱱᱟ? ᱚ ᱦᱚ ᱦᱚ᱾ ᱚᱸᱰᱮ ᱠᱷᱚᱱ ᱠᱩᱞᱤᱭᱮᱢ᱾ ᱟᱫᱚ ᱯᱷᱮᱢᱚᱥ ᱡᱟᱭᱜᱟ ᱨᱮ ᱮᱴᱟᱜᱟᱜ ᱤᱧ ᱞᱟᱹᱭ ᱠᱮᱫ, ᱤᱧ ᱫᱚ ᱛᱤᱥᱮ ᱡᱚᱱᱢᱚᱭᱮᱱᱟ ᱚᱱᱟ᱾ ᱚ, ᱴᱷᱤᱠ ᱟᱪᱷᱮ, ᱴᱷᱤᱠ ᱟᱪᱷᱮ᱾ ᱠᱩᱞᱤᱭᱮᱢ ᱞᱚᱜᱚᱱ, ᱪᱤᱠᱟᱹᱛᱮ ᱯᱷᱮᱢᱚᱥ ᱮᱱᱟ? ᱯᱟᱯᱟ ᱠᱮ ᱯᱟᱹᱨᱤ ᱵᱷᱚᱫᱨᱚ ᱪᱟᱹᱯᱨᱤ ᱪᱤᱠᱟᱹᱛᱮ ᱯᱷᱮᱢᱚᱥ ᱮᱱᱟ? ᱪᱤᱠᱟᱹᱛᱮ ᱯᱷᱮᱢᱚᱥ ᱮᱱᱟᱭ? ᱦᱳᱭ᱾ ᱟᱨ ᱩᱱᱤ ᱨᱟᱦᱩᱞ ᱫᱚ ᱱᱟ ᱚᱠᱚᱭ ᱠᱟᱱᱟ? ᱦᱮᱸ? ᱨᱟᱦᱩᱞ, ᱨᱟᱦᱩᱞ᱾ ᱡᱟᱦᱟᱸᱭ ᱯᱟᱯᱟ ᱠᱮ ᱯᱟᱹᱨᱤ ᱥᱟᱝ ᱟᱡ ᱦᱚᱸ ᱯᱷᱮᱢᱚᱥ ᱛᱚᱨᱟ ᱟᱠᱟᱱ ᱫᱚ᱾ ᱟᱹᱵᱤᱱ ᱦᱚᱯᱚᱱ ᱮᱨᱟ ᱫᱷᱳᱠᱟ ᱡᱟᱦᱟᱸᱭ ᱮᱢᱟᱫᱮ ᱛᱟᱦᱮᱸᱫ᱾ ᱵᱟᱹᱵᱩ, ᱪᱮᱫ ᱠᱚᱵᱤᱱ ᱞᱟᱹᱭᱟ? ᱚᱠᱚᱭ ᱠᱷᱟᱹᱛᱤᱨ 5 ᱫᱤᱱ ᱫᱟᱠᱟ ᱵᱟᱭ ᱡᱚᱢ ᱞᱮᱫ? ᱦᱳᱭ, 5 ᱫᱤᱱ, 5 ᱫᱤᱱ ᱜᱮ᱾ ᱚ, 5 ᱫᱤᱱ ᱟᱨ 5 ᱫᱤᱱ ᱫᱚ ᱥᱚᱢᱟᱱ ᱜᱮ ᱫᱚ᱾ ᱚ ᱦᱚ᱾ ᱦᱳᱭ, ᱚᱱᱟᱜᱮ ᱠᱩᱞᱤᱭᱮᱢ, ᱚᱠᱚᱭ ᱠᱚ, ᱪᱮᱫᱟᱜ ᱵᱟᱭ ᱡᱚᱢ ᱞᱮᱜᱼᱟ 5 ᱫᱤᱱ ᱫᱟᱠᱟ? ᱮ ᱵᱟᱹᱵᱩ, ᱟᱞᱮ ᱢᱟᱹᱭ ᱫᱚ ᱱᱚᱝᱠᱟ ᱜᱮ ᱫᱤᱥᱚᱢ ᱫᱤᱥᱚᱢ ᱮ ᱫᱟᱬᱟᱱ ᱠᱟᱱᱟ, ᱩᱱᱤ ᱫᱚ ᱵᱷᱟᱭᱨᱟᱞ ᱟᱠᱟᱱᱟ, ᱡᱚᱛᱚ ᱦᱚᱲ ᱥᱟᱞᱟᱜ ᱠᱚ ᱪᱤᱱᱦᱟᱹᱯ ᱟᱠᱟᱫᱮᱭᱟ᱾ ᱟᱫᱚ ᱱᱚᱝᱠᱟ ᱜᱮ ᱱᱟᱦᱟᱜ ᱟᱹᱵᱤᱱ ᱱᱚᱣᱟ ᱠᱩᱞᱤ ᱨᱮᱱᱟᱜ ᱫᱚ ᱟᱹᱵᱤᱱ ᱫᱚ ᱚᱠᱚᱭ ᱞᱟᱹᱭ ᱵᱤᱱ ᱥᱮ? ᱟᱞᱮ ᱫᱚ ᱢᱤᱰᱤᱭᱟ ᱵᱟᱞᱟ ᱨᱤᱯᱳর্ᱴᱟᱨ᱾ ᱟᱨᱮ ᱨᱤᱯᱳর্ᱴᱟᱨ ᱠᱟᱱ ᱨᱮᱦᱚᱸ ᱵᱤᱱ ᱟᱞᱮ ᱩᱱᱤᱭᱟᱜ ᱛᱚᱛᱛᱷᱚ ᱵᱟᱞᱮ ᱟᱞᱮ ᱞᱟᱹᱭᱟ᱾ ᱟᱹᱵᱤᱱ ᱫᱚ ᱱᱚᱣᱟ ᱠᱚ ᱠᱩᱞᱤ ᱨᱤᱱᱤᱡ ᱫᱚ ᱪᱮᱫ ᱢᱟᱥᱮ? ᱵᱚᱱᱫ ᱢᱮ ᱠᱮᱢᱮᱨᱟ ᱠᱚ, ᱵᱚᱱᱫ ᱢᱮ᱾ ᱠᱩᱞᱤ ᱦᱚᱪᱚ ᱟᱹᱞᱤᱧ ᱵᱤᱱ ᱥᱮ, ᱟᱹᱞᱤᱧ ᱫᱚ ᱵᱚᱱᱫ ᱢᱮ ᱠᱮᱢᱮᱨᱟ ᱫᱚ᱾ ᱟᱞᱚᱢ ᱵᱚᱱᱫᱟ, ᱟᱹᱞᱤᱧ ᱫᱚᱞᱤᱧ ᱵᱮᱱᱰᱟᱨ ᱵᱟᱞᱟ ᱠᱟᱱ ᱫᱚ᱾ ᱵᱮᱱᱰᱟᱨ ᱵᱟᱞᱟ, ᱪᱤᱞᱤ ᱵᱟᱞᱟ? ᱤᱱᱴᱟᱨᱵᱷᱤᱭᱩ ᱟᱢ ᱫᱚ? ᱮᱠᱷᱟᱱ ᱯᱩᱭᱥᱟᱹ ᱧᱟᱢ ᱠᱷᱟᱱ ᱩᱱᱠᱩ ᱠᱟᱛᱮ ᱜᱚᱴᱟ ᱫᱟᱹᱲ ᱟᱹᱪᱩᱨᱚᱜᱼᱟ, ᱵᱟᱲᱟᱭ ᱮ ᱵᱟᱹᱵᱩ, ᱩᱱᱟᱹᱜ ᱠᱮᱢᱮᱨᱟ ᱵᱚᱱᱫ ᱢᱮ, ᱟᱞᱮ ᱢᱟᱹᱭ ᱵᱤᱥᱚᱭ ᱛᱮᱫᱚ ᱵᱟᱞᱮ ᱞᱟᱹᱭ ᱫᱟᱲᱮᱭᱟᱜᱼᱟ᱾ ᱪᱮᱫᱟᱜ ᱵᱟᱯᱮ ᱞᱟᱹᱭ ᱞᱮᱭᱟ? ᱪᱮᱫᱟᱜ ᱥᱮ ᱟᱹᱵᱤᱱᱤᱡ ᱦᱚᱯᱚᱱ ᱮᱨᱟ ᱫᱚ ᱱᱤᱛᱚᱜ ᱫᱚ ᱟᱹᱰᱤ ᱡᱳᱨᱮ ᱯᱷᱮᱢᱚᱥ ᱟᱠᱟᱱᱟ᱾ ᱡᱟᱛᱨᱟ ᱯᱟᱛᱟ ᱨᱮ ᱮᱱᱮᱡ ᱮᱱᱮᱡ ᱛᱮ ᱫᱤᱥᱚᱢ ᱫᱩᱱᱤᱭᱟᱹ ᱨᱮᱱ ᱦᱚᱲ ᱠᱚ ᱪᱤᱱᱦᱟᱹᱣ ᱪᱟᱵᱟ ᱟᱠᱟᱫᱮᱭᱟ᱾ ᱚᱱᱟᱛᱮ ᱟᱹᱵᱤᱱ ᱞᱤᱧ ᱠᱩᱞᱤᱭᱮᱫ ᱵᱤᱱᱟ᱾ ᱤᱱᱟᱹ ᱜᱮ ᱟᱢ ᱜᱮ ᱫᱤᱥᱟᱹᱢ ᱞᱟᱹᱭᱟ ᱥᱮ ᱵᱟᱝ? ᱟᱨ ᱱᱩᱭ ᱫᱚ ᱵᱟᱢ ᱠᱩᱞᱤᱭᱮ ᱠᱟᱱᱟ, ᱢᱮᱲᱟ ᱥᱚᱲᱟ᱾ ᱢᱟᱱᱮ ᱚᱠᱟ ᱞᱮᱠᱟᱨᱮ ᱯᱷᱮᱢᱚᱥ ᱮᱱᱟ ᱟᱨ ᱪᱤᱠᱟᱹᱛᱮ ᱯᱷᱮᱢᱚᱥ ᱮᱱᱟ ᱟᱨ ᱚᱠᱟᱨᱮ ᱢᱮᱱᱟᱜ ᱟᱠᱟᱫᱮᱭᱟ, ᱩᱱᱤ ᱠᱟᱹᱴᱤᱡ ᱞᱤᱧ ᱠᱩᱞᱤ ᱧᱚᱜ ᱮᱭᱟ ᱵᱟᱨ ᱥᱤᱧ᱾ ᱵᱟᱝ, ᱵᱟᱝ᱾ ᱤᱧ ᱦᱚᱯᱚᱱ ᱮᱨᱟ ᱥᱟᱞᱟᱜ ᱤᱧ ᱵᱟᱹᱧ ᱧᱮᱯᱮᱞ ᱦᱚᱪᱚ ᱵᱤᱱᱟ, ᱥᱮ ᱩᱱᱤᱭᱟᱜ ᱤᱱᱴᱟᱨᱵᱷᱤᱭᱩ ᱫᱚ ᱵᱟᱹᱵᱤᱱ ᱦᱟᱛᱟᱣ ᱫᱟᱲᱮᱭᱟᱜᱼᱟ, ᱵᱩᱡᱷᱟᱹᱣ? ᱟᱨ ᱤᱧ ᱦᱚᱸ ᱩᱱᱤ ᱵᱤᱥᱚᱭ ᱛᱮ ᱵᱟᱹᱧ ᱞᱟᱹᱭ ᱟᱵᱤᱱᱟ, ᱚᱱᱟ ᱠᱮᱢᱮᱨᱟ ᱵᱚᱱᱫ ᱟᱵᱤᱱ ᱥᱮ, ᱤᱧ ᱦᱟᱯᱮᱧ ᱟᱹᱜᱩᱭᱟ ᱚᱱᱟ ᱠᱮᱢᱮᱨᱟᱧ ᱫᱟᱞ ᱨᱟᱹᱯᱩᱫ ᱛᱟᱹᱵᱤᱱᱟ᱾ ᱵᱟᱝ, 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 ᱱᱚᱜᱼᱚᱭ ᱧᱮᱞ ᱫᱟᱲᱮᱭᱟᱭ ᱠᱟᱱ ᱜᱮᱭᱟ ᱯᱮ, ᱱᱩᱭ ᱟᱡ ᱵᱟᱵᱟ ᱠᱟᱱᱟᱭ ᱦᱟᱸᱜ᱾ ᱭᱟ, ᱤᱧ ᱥᱮᱫ ᱫᱮᱠᱷᱟᱣ ᱢᱮ᱾ ᱱᱩᱭ ᱫᱚ ᱟᱡ ᱵᱟᱵᱟ ᱠᱟᱱᱟ᱾ ᱟᱡ ᱦᱚᱯᱚᱱ ᱮᱨᱟ ᱵᱤᱥᱚᱭ ᱛᱮᱞᱤᱧ ᱠᱩᱞᱤ ᱠᱟᱱ ᱛᱮ ᱟᱹᱰᱤ ᱡᱳᱨᱮ ᱨᱟᱹᱜᱤᱜ ᱠᱟᱱᱟ᱾ ᱤᱱᱟᱹᱜᱮ ᱟᱢ ᱫᱚ ᱞᱟᱹᱭ ᱢᱮ, ᱤᱧ ᱯᱟᱹᱨᱤ ᱫᱮᱠᱷᱟᱣᱤᱧ ᱢᱮ, ᱤᱧ ᱯᱟᱹᱨᱤ ᱫᱮᱠᱷᱟᱣ ᱧᱚᱜ ᱢᱮ᱾ ᱱᱩᱭ ᱫᱚ ᱟᱹᱰᱤ ᱥᱚᱠᱛᱚ ᱨᱟᱹᱜᱤᱜ ᱠᱟᱱᱟ᱾ ᱛᱮᱦᱮᱧ ᱱᱚᱣᱟ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ ᱚᱲᱟᱜ ᱞᱤᱧ ᱥᱮᱴᱮᱨ ᱟᱠᱟᱱᱟ, ᱢᱮᱱᱠᱷᱟᱱ ᱟᱞᱮ ᱚᱲᱟᱜ ᱠᱚᱨᱮ ᱵᱤᱱ ᱫᱮᱠᱷᱟᱣ ᱜᱮᱭᱟ ᱥᱮ ᱟᱞᱮ ᱪᱮᱫ ᱦᱚᱸ ᱵᱟᱞᱮ ᱤᱱᱴᱟᱨᱵᱷᱤᱭᱩᱭᱟ? ᱥᱟᱵᱮᱫ ᱛᱟᱢᱟ ᱥᱮ ᱠᱩᱴᱟᱹᱢ ᱨᱟᱹᱯᱩᱫᱟ? ᱥᱮ ᱟᱹᱵᱤᱱ ᱠᱩᱴᱟᱹᱢ ᱵᱤᱱᱟ? ᱵᱩᱰᱷᱤ ᱩᱰᱩᱠ ᱟᱹᱜᱩ ᱠᱤᱱᱟ᱾ ᱟᱹᱵᱤᱱ ᱥᱟᱶ ᱫᱚ ᱨᱚᱲᱟᱜ ᱫᱚ ᱵᱟᱹᱵᱤᱱ ᱵᱩᱡᱷᱟᱹᱣᱟ ᱵᱟᱭᱟ? ᱭᱟ, ᱟᱯᱮ ᱚᱱᱛᱮ ᱨᱮ ᱯᱟᱞᱟᱭ ᱚᱲᱟᱜ ᱫᱚ ᱚᱠᱚᱭ ᱦᱤᱡᱩᱜ ᱠᱟᱱᱟ? ᱵᱷᱮᱡᱟ ᱠᱮᱫ ᱵᱤᱱᱟ ᱭᱟ? ᱭᱟ, ᱵᱟᱝᱟ, ᱟᱫᱚ ᱭᱟ, ᱟᱯᱮ ᱢᱟ ᱚᱨᱠᱮᱥᱴᱨᱟ ᱨᱮ ᱮᱱᱮᱡ ᱟᱯᱮ, ᱡᱟᱛᱨᱟ ᱯᱟᱛᱟ, ᱚᱱᱛᱮ ᱨᱮᱜᱮ ᱡᱟᱦᱟᱱᱟᱜ ᱯᱮ ᱪᱤᱠᱟᱹᱭᱟ᱾ ᱭᱟ, ᱚᱲᱟᱜ ᱦᱮᱡ ᱨᱮᱱᱟᱜ ᱟᱹᱵᱤᱱ ᱫᱚ ᱚᱠᱚᱭ ᱠᱟᱱᱟ ᱵᱤᱱ ᱞᱟᱹᱭ ᱵᱤᱱ ᱥᱮ? ᱭᱟ, ᱵᱟᱝᱟ, ᱟᱫᱚ ᱦᱚᱯᱚᱱ ᱮᱨᱟ ᱯᱷᱮᱢᱚᱥ ᱟᱠᱟᱱ ᱛᱮ ᱦᱚᱯᱚᱱ ᱮᱨᱟ ᱯᱷᱮᱢᱚᱥ ᱡᱟᱦᱟᱱᱟᱜ ᱵᱤᱱ ᱫᱟᱞ ᱵᱤᱱ ᱡᱚᱢ ᱠᱷᱚᱡᱚᱜ ᱠᱟᱱᱟ ᱥᱮ ᱪᱮᱫ? ᱦᱟᱯᱟᱧ ᱟᱹᱜᱩᱭᱟ᱾ ᱭᱟ, ᱟᱵᱮᱱ ᱦᱟᱸᱰᱮ ᱠᱚ ᱦᱮᱡ ᱮᱱᱟ ᱤᱱᱴᱟᱨᱵᱷᱤᱭᱩ ᱥᱮ ᱪᱮᱫ? ᱫᱤᱱ ᱜᱮ, ᱫᱤᱱ ᱜᱮ ᱚᱠᱚᱭ ᱦᱮᱡ ᱮᱱᱟ ᱟᱞᱵᱚᱢ ᱵᱟᱞᱟ, ᱦᱟᱱᱮ ᱛᱤᱥ ᱚᱠᱚᱭ ᱦᱮᱡ ᱞᱮᱱᱟ? ᱛᱮᱦᱮᱧ ᱛᱮᱜᱮ ᱦᱟᱱᱮ ᱤᱱᱴᱟᱨᱵᱷᱤᱭᱩ ᱵᱟᱞᱟ᱾ ᱠᱩᱲᱤ ᱜᱤᱫᱽᱨᱟᱹ ᱫᱚ ᱞᱟᱹᱭ ᱠᱮᱫ ᱛᱤᱧᱟ ᱚᱠᱟᱨᱮ ᱧᱩᱛᱩᱢᱮ ᱫᱚᱦᱚᱭᱟ᱾ ᱩᱱᱤ ᱫᱚ ᱵᱷᱟᱭᱨᱟᱞ ᱜᱟᱨᱞ ᱯᱟᱛᱟᱠᱤ ᱯᱟᱹᱨᱤ ᱵᱷᱚᱫᱨᱚ ᱪᱷᱟᱹᱯᱟᱹᱨᱤ᱾ No, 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 no. ᱱᱩᱭ ᱡᱮᱱᱛᱤ ᱠᱚᱨᱮ ᱥᱚᱱᱟᱭ ᱧᱮᱞᱟᱢ ᱚᱠᱟ ᱚᱱᱠᱟᱭ ᱨᱟᱹᱥᱠᱟᱹᱜ ᱠᱟᱱᱟ᱾ ᱥᱟᱞᱟ ᱤᱧ ᱫᱚᱠᱚ ᱯᱟᱜᱚᱞ ᱠᱤᱫᱤᱧᱟ᱾ ᱦᱮᱸᱛᱮ ᱭᱟ, ᱱᱚᱰᱮ ᱫᱚ ᱱᱟᱜ ᱪᱮᱫ ᱧᱮᱞᱛᱮ ᱚᱱᱠᱟ ᱫᱚ ᱵᱷᱤᱲᱤᱡ ᱵᱟᱲᱟᱭᱮᱫᱼᱟ ᱦᱟᱱᱛᱮ ᱱᱟᱛᱮ? ᱭᱟ, ᱦᱟᱹᱱᱤ ᱧᱮᱞᱮ ᱢᱮ, ᱵᱷᱟᱭᱨᱟᱞ ᱜᱟᱨᱞ ᱯᱟᱯᱟ ᱠᱤ ᱯᱟᱹᱨᱤ ᱵᱷᱚᱫᱨᱚ ᱪᱷᱟᱹᱯᱨᱤ᱾ ᱩᱠᱩᱨ ᱭᱟ? ᱦᱟᱹᱱᱤ᱾ ᱩᱱᱤ ᱫᱚ ᱪᱮᱫᱟᱜ ᱢᱟᱲᱟᱝ ᱠᱮᱜᱼᱟ ᱞᱟᱹᱭ ᱢᱮᱥᱮ? ᱭᱟ, ᱵᱟᱝ ᱥᱟᱢᱵᱲᱟᱣ ᱞᱮᱱᱟ ᱭᱟ, ᱦᱤᱨᱤᱡ ᱩᱛᱟᱹᱨ ᱮᱱᱟ᱾ ᱦᱤᱨᱤᱡ ᱩᱛᱟᱹᱨ ᱮᱱᱟ ᱢᱮᱲᱟ ᱥᱚᱲᱟ᱾ ᱮᱭ, ᱧᱮᱞ ᱢᱮ᱾ ᱟᱡ ᱵᱟᱵᱟ ᱢᱟ ᱥᱚᱲᱟ ᱤᱱᱴᱟᱨᱵᱷᱤᱭᱩ ᱦᱟᱛᱟᱣ ᱦᱚᱸ ᱵᱟᱭ ᱦᱟᱛᱟᱣ ᱦᱚᱪᱚᱣᱟᱜ ᱞᱟᱝᱟ ᱟᱡᱤᱡ ᱦᱚᱯᱚᱱ ᱮᱨᱟ ᱥᱟᱞᱟᱜ᱾ ᱟᱡᱟᱜ ᱞᱟᱝ ᱦᱟᱛᱟᱣᱟ᱾ ᱦᱳᱭ, ᱦᱟᱛᱟᱣ ᱫᱚᱞᱟᱝ ᱦᱟᱛᱟᱣᱟ, ᱢᱮᱱᱠᱷᱟᱱ ᱱᱚᱰᱮ ᱫᱚ ᱵᱟᱞᱟᱝ ᱦᱟᱛᱟᱣᱟ, ᱦᱟᱱᱛᱮ ᱨᱮ ᱤᱫᱤ ᱠᱟᱛᱮ ᱞᱟᱝ ᱦᱟᱛᱟᱣᱟ᱾ ᱪᱮᱫᱟᱜ ᱥᱮ ᱱᱚᱰᱮ ᱡᱩᱫᱤ ᱞᱟᱝ ᱦᱟᱛᱟᱣᱟ, ᱢᱮᱱᱠᱷᱟᱱ ᱟᱡ ᱵᱟᱵᱟ ᱦᱮᱡ ᱠᱟᱛᱮ ᱴᱷᱤᱠ ᱱᱟᱜ ᱟᱨᱦᱚᱸ ᱱᱟᱜ ᱚᱫᱷᱟ ᱞᱟᱝᱟ᱾ ᱟᱫᱚ ᱪᱮᱫᱟᱜ ᱮᱢ ᱛᱤᱸᱜᱩ ᱵᱟᱲᱟᱜ ᱠᱟᱱᱟ? ᱪᱚ ᱞᱟᱝ ᱤᱫᱤ ᱞᱮᱜᱮ᱾ ᱦᱳᱭ, ᱪᱚᱞᱚ ᱜᱚᱡ ᱮᱢ ᱪᱚ᱾ ᱜᱚᱡ ᱮᱢ ᱵᱟ᱾ ᱪᱚᱞᱚ ᱜᱚᱡ ᱮᱢ᱾ No, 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 no. ᱭᱟ, ᱛᱩᱞᱮ ᱢᱮ, ᱛᱩᱞᱮ ᱢᱮ᱾ ᱭᱟ, ᱵᱟᱹᱧ ᱫᱟᱲᱮᱭᱟᱜᱼᱟ, ᱭᱟ, ᱵᱟᱢ ᱫᱟᱲᱮᱭᱟᱜᱼᱟ᱾ ᱟᱢ ᱫᱚ ᱥᱟᱵ ᱵᱟᱢ ᱫᱟᱲᱮᱭᱟᱜᱼᱟ, ᱥᱟᱵ ᱢᱮ᱾